ᱦᱚᱲ ᱫᱚ ᱪᱮᱫ ᱞᱮᱠᱟ ᱠᱚ ᱛᱟᱦᱮᱱᱟ, ᱚᱱᱛᱮᱱ ᱠᱚ ᱦᱚᱲ ᱫᱚ ᱠᱚ ᱢᱮᱱᱟ ᱡᱟᱹᱢᱲᱩ ᱠᱚᱠᱚ ᱡᱚᱢ ᱠᱚᱣᱟ, ᱴᱷᱤᱠ ᱜᱮᱭᱟ᱾ ᱛᱚ ᱵᱷᱮᱜᱟᱨ ᱵᱷᱮᱜᱟᱨ ᱦᱚᱲ, ᱤᱧ ᱡᱟᱦᱟᱸ ᱞᱮᱠᱟ ᱟᱯᱷᱨᱤᱠᱟᱧ ᱥᱮᱱ ᱞᱮᱱᱟ, ᱥᱚᱥᱨᱚᱡ ᱠᱚᱧ ᱡᱚᱢ ᱞᱮᱫ ᱠᱚᱣᱟ᱾ ᱞᱟᱹᱭ ᱠᱮᱜᱼᱟ ᱥᱮᱛᱟ ᱡᱤᱞᱮ ᱡᱚᱢ ᱟᱠᱟᱫ, ᱪᱮᱫ ᱞᱮᱠᱟ? ᱞᱟᱹᱭ ᱢᱮ, ᱞᱟᱹᱭ ᱢᱮ, ᱞᱟᱹᱭ ᱢᱮ, ᱞᱟᱹᱭ ᱢᱮ, ᱞᱟᱹᱭ ᱢᱮ, ᱞᱟᱹᱭ ᱢᱮ, ᱥᱮᱛᱟ ᱡᱤᱞ ᱪᱮᱫ ᱞᱮᱠᱟ? ᱪᱮᱫ ᱞᱮᱠᱟ ᱧᱮᱞᱚᱜᱼᱟ, ᱪᱮᱫ ᱞᱮᱠᱟ ᱵᱟᱝ ᱥᱤᱵᱤᱞ, ᱢᱟᱱᱮ ᱢᱤᱫᱴᱮᱱ ᱡᱚᱢ ᱫᱚ ᱥᱮᱛᱟ ᱡᱤᱞ ᱢᱟᱱᱮ ᱟᱨᱟᱜ ᱜᱮ ᱧᱮᱞᱚᱜᱼᱟ, ᱦᱮᱸ᱾ ᱞᱟᱭᱤᱯᱷ ᱨᱮ ᱱᱚᱝᱠᱟ ᱱᱚᱝᱠᱟ ᱫᱤᱱ ᱦᱚᱸ ᱢᱤᱫ ᱫᱤᱱ ᱢᱤᱫ ᱫᱤᱱ ᱧᱮᱞ ᱯᱟᱲᱟᱜᱼᱟ ᱢᱮᱱᱛᱮ ᱵᱟᱹᱧ ᱵᱟᱲᱟᱭ ᱞᱮᱜᱼᱟ᱾ ᱧᱤᱫᱟᱹ 4 ᱵᱟᱡᱮ, 4:30 ᱵᱟᱡᱮᱧ ᱥᱮᱴᱮᱨ ᱟᱠᱟᱱᱟ ᱱᱚᱰᱮ ᱱᱟᱢᱥᱟᱭ ᱨᱮ᱾ ᱟᱨ ᱱᱤᱛᱚᱝ ᱫᱷᱟᱹᱵᱤᱡ ᱦᱳᱴᱮᱞ ᱵᱟᱞᱟ ᱟᱹᱣᱨᱤ ᱠᱚ ᱦᱤᱡᱩᱜᱼᱟ, ᱠᱷᱳᱞᱟ ᱜᱮ ᱵᱟᱝᱟ᱾ ᱮᱱᱟᱝ ᱠᱷᱚᱱ ᱱᱚᱰᱮ ᱵᱮᱜᱽ ᱤᱧ ᱫᱚᱦᱚ ᱟᱠᱟᱫ, ᱱᱚᱣᱟ ᱫᱚ ᱦᱳᱴᱮᱞ ᱠᱟᱱᱟ᱾ ᱟᱨ ᱱᱚᱰᱮ ᱞᱳᱠᱟᱞ ᱜᱤᱫᱽᱨᱟᱹ ᱠᱚ ᱥᱟᱶ ᱤᱧ ᱠᱚᱱᱴᱟᱠᱴ ᱮᱜᱼᱟ ᱠᱚᱢᱮᱱᱴ ᱛᱷᱨᱩ ᱛᱮ, ᱵᱟᱨ ᱯᱮ ᱦᱚᱲ ᱠᱚ ᱠᱚᱢᱮᱱᱴ ᱟᱠᱟᱫᱼᱟ᱾ ᱛᱚ ᱞᱟᱥᱴ ᱩᱱᱟᱹᱜ ᱨᱮᱸᱜᱮᱡ ᱠᱤᱫᱤᱧᱟ ᱡᱮ ᱱᱤᱛᱚᱜ ᱵᱨᱟᱥ ᱠᱟᱛᱮ, ᱡᱚᱢ ᱠᱟᱛᱮ, ᱛᱟᱨᱯᱚᱨᱮ ᱰᱟᱭᱨᱮᱠᱴ ᱟᱹᱛᱩ ᱛᱤᱧ ᱥᱮᱱᱚᱜᱼᱟ, ᱦᱳᱴᱮᱞ ᱠᱚ ᱵᱟᱹᱧ ᱤᱫᱤᱭᱟ᱾ ᱧᱮᱞᱮᱫ ᱟᱹᱧ ᱱᱚᱰᱮᱱ ᱠᱚ ᱥᱟᱱᱛᱟᱲᱤᱧ ᱧᱟᱢᱮᱫ ᱠᱚᱣᱟ ᱪᱮ ᱵᱟᱝᱟ, ᱥᱟᱱᱛᱟᱲ ᱫᱷᱚᱨᱮᱧ ᱧᱟᱢ ᱠᱮᱫ ᱠᱚᱣᱟ, ᱥᱟᱱᱛᱟᱲ ᱚᱲᱟᱜ ᱨᱤᱧ ᱛᱟᱦᱮᱸ ᱫᱟᱲᱮᱭᱟᱜ ᱠᱟᱱᱟ ᱪᱮ ᱵᱟᱝᱟ᱾ ᱛᱮᱦᱮᱧ ᱠᱟᱹᱴᱤᱡ ᱨᱤᱠᱥ ᱵᱚᱱ ᱨᱟᱠᱟᱵᱟ᱾ ᱟᱨ ᱱᱚᱰᱮ ᱛᱤᱧ ᱵᱮᱜᱽ ᱠᱚᱧ ᱫᱚᱦᱚ ᱟᱠᱟᱫᱼᱟ, ᱱᱚᱰᱮ ᱵᱮᱜᱽ ᱤᱧ ᱫᱚᱦᱚ ᱟᱠᱟᱫᱼᱟ ᱛᱤᱧ ᱱᱚᱰᱮ᱾ ᱥᱳ ᱱᱤᱛᱚᱝ ᱵᱨᱟᱥ ᱵᱟᱲᱟ ᱠᱟᱛᱮ, ᱦᱩᱛᱩᱢ ᱵᱟᱲᱟ ᱠᱟᱛᱮ, ᱡᱚᱢ ᱠᱟᱛᱮ ᱥᱤᱫᱷᱟᱹ ᱚᱱᱟ ᱟᱹᱛᱩ ᱢᱮᱱᱟᱜᱼᱟ, ᱳᱞᱰ ᱢᱳᱦᱚᱱ ᱪᱮᱫ ᱞᱮᱠᱟ ᱪᱚ, ᱢᱳᱦᱚᱱ ᱜᱟᱸ ᱪᱚ ᱚᱱᱠᱟ ᱪᱮᱫ ᱞᱮᱠᱟ ᱢᱮᱱᱟᱜᱼᱟ᱾ ᱛᱚ ᱚᱸᱰᱮᱧ ᱥᱮᱱᱚᱜᱼᱟ, ᱥᱮᱱ ᱠᱟᱛᱮ ᱧᱮᱞᱮᱫ ᱟᱹᱧ ᱦᱟᱸᱜ, ᱫᱷᱚᱨᱚ ᱥᱟᱱᱛᱟᱲ ᱟᱹᱛᱩᱧ ᱧᱟᱢ ᱠᱮᱜᱼᱟ, ᱛᱚ ᱨᱤᱠᱩᱭᱮᱥᱴ ᱠᱚᱧ ᱟᱠᱚ ᱚᱲᱟᱜ ᱨᱮ, ᱚᱱᱛᱮ ᱨᱤᱧ ᱛᱟᱦᱮᱱᱟ, ᱪᱮᱫᱟᱜ ᱥᱮ ᱦᱳᱴᱮᱞ ᱧᱟᱢ ᱨᱮᱭᱟᱜ ᱢᱩᱥᱠᱤᱞ ᱜᱮᱭᱟ ᱱᱚᱰᱮ᱾ ᱛᱚ ᱫᱮᱞᱟ ᱵᱚᱱ, ᱛᱮᱦᱮᱧᱟᱜ ᱫᱤᱱ ᱯᱩᱨᱟᱹ ᱩᱱᱟᱹᱜ ᱥᱮᱛᱟᱜ ᱠᱷᱚᱱ ᱩᱱᱟᱹᱜ ᱠᱷᱟᱨᱟᱯ ᱥᱮᱱᱚᱜ ᱠᱟᱱᱟ ᱥᱮ, ᱞᱟᱹᱭ ᱵᱟᱹᱧ ᱫᱟᱲᱮᱭᱟᱜ ᱠᱟᱱᱟ᱾ ᱛᱚ ᱱᱚᱛᱮ ᱫᱚ ᱰᱚᱵᱚᱜ ᱥᱮ? ᱦᱮᱸ᱾ ᱟᱞᱮ ᱥᱮᱫ ᱡᱚᱦᱟᱨ ᱢᱮᱱᱟᱜᱼᱟ᱾ ᱱᱤᱛᱚᱝ ᱴᱟᱭᱤᱢ ᱦᱩᱭᱩᱜ ᱠᱟᱱᱟ 10:40, ᱟᱨ ᱱᱚᱰᱮ ᱵᱚᱭᱦᱟ ᱛᱟᱠᱚ ᱠᱚ ᱦᱮᱡ ᱟᱠᱟᱱᱟ᱾ ᱮᱠᱪᱩᱭᱮᱞ ᱨᱮ 6 ᱜᱷᱚᱱᱴᱟ, 7 ᱜᱷᱚᱱᱴᱟ ᱛᱟᱺᱜᱤ ᱯᱚᱨᱮ, ᱤᱧᱟᱹᱜ ᱡᱟᱦᱟᱸ ᱢᱮᱥᱮᱡᱽ ᱧᱮᱞ ᱯᱚᱨᱮ ᱱᱩᱠᱩ ᱠᱚ ᱦᱮᱡ ᱟᱠᱟᱱᱟ᱾ ᱛᱚ ᱤᱧ ᱱᱚᱝᱠᱟᱧ ᱵᱷᱟᱹᱵᱤᱭᱮᱫ ᱛᱟᱦᱮᱱ, ᱯᱟᱞᱮ ᱱᱚᱰᱮ ᱡᱚᱠᱷᱚᱱ ᱥᱮᱛᱟᱜ ᱤᱧ ᱥᱮᱴᱮᱨᱮᱱᱟ, ᱛᱚ ᱱᱚᱰᱮ ᱦᱚᱲ ᱠᱚᱧ ᱠᱩᱞᱤᱭᱮᱫ ᱠᱚᱣᱟ, "ᱥᱟᱱᱛᱟᱞ ᱱᱚᱰᱮ ᱠᱚ ᱛᱟᱦᱮᱱᱟ ᱠᱤ?" ᱱᱟᱦᱤ, ᱢᱤᱛᱟᱹᱧ ᱠᱟᱱᱟ ᱠᱚ, "ᱤᱫᱷᱟᱨ ᱥᱟᱱᱛᱟᱞ ᱨᱮᱦᱛᱮ ᱦᱤ ᱱᱟᱦᱤ ᱦᱮ᱾" ᱢᱟᱱᱮ, ᱟᱨᱮ ᱭᱟᱨ, ᱪᱮᱫ ᱞᱮᱠᱟ ᱦᱩᱭᱮᱱᱟ? ᱦᱮᱡ ᱠᱟᱛᱮ ᱢᱟ ᱞᱚᱥ ᱮᱱᱟ᱾ ᱛᱟᱨᱯᱚᱨᱮ 6-7 ᱜᱷᱚᱱᱴᱟ ᱯᱩᱨᱟᱹ ᱛᱤᱸᱜᱩ ᱞᱮᱱᱟᱹᱧ᱾ ᱱᱩᱭ ᱱᱤᱛᱚᱜ ᱵᱮᱜᱽ ᱤᱧ ᱮᱢ ᱠᱟᱫᱟ, ᱟᱢ ᱯᱟᱹᱨᱤ ᱜᱚᱜ ᱵᱩᱡᱷᱟᱹᱣ ᱢᱮ ᱪᱮᱫ ᱞᱮᱠᱟᱢ ᱵᱩᱡᱷᱟᱹᱣ ᱠᱟᱫᱟ᱾ ᱪᱮᱫ ᱛᱟᱵᱤᱱ ᱧᱩᱛᱩᱢ? ᱟᱹᱞᱤᱧᱟᱜ ᱤᱥᱟᱠ ᱵᱮᱥᱨᱟ᱾ ᱤᱥᱟᱠ ᱵᱮᱥᱨᱟ᱾ ᱟᱹᱵᱤᱱᱟᱜ? ᱟᱹᱞᱤᱧᱟᱜ ᱧᱩᱛᱩᱢ ᱫᱚ ᱵᱮᱴᱠᱟ ᱥᱚᱨᱮᱱ᱾ ᱵᱮᱴᱠᱟ ᱥᱚᱨᱮᱱ᱾ ᱟᱹᱵᱤᱱᱟᱜ? ᱤᱧᱟᱹᱜ ᱧᱩᱛᱩᱢ ᱫᱚ ᱨᱚᱵᱟᱨᱴ ᱢᱟᱨᱰᱤ᱾ ᱨᱚᱵᱟᱨᱴ ᱢᱟᱨᱰᱤ᱾ ᱛᱚ ᱱᱩᱠᱩ ᱫᱟᱫᱟ ᱛᱟᱠᱚ ᱠᱚ ᱦᱮᱡ ᱟᱠᱟᱱᱟ, ᱱᱤᱛᱚᱜ ᱚᱱᱟ ᱟᱹᱛᱩ ᱛᱮ ᱱᱟᱜ ᱞᱮ ᱥᱮᱱᱚᱜ ᱞᱟᱹᱜᱤᱫ, ᱟᱨ ᱦᱳᱴᱮᱞ ᱨᱮᱢᱟ ᱨᱩᱢ ᱵᱟᱭ ᱧᱟᱢ ᱞᱮᱱᱟ᱾ ᱛᱚ 6-7 ᱜᱷᱚᱱᱴᱟ ᱛᱤᱸᱜᱩ ᱠᱟᱛᱮ ᱜᱤᱧ ᱛᱟᱦᱮᱸ ᱞᱮᱱᱟ, ᱛᱤᱸᱜᱩ ᱠᱟᱹᱱᱟᱹᱧ, ᱫᱩᱲᱩᱵ ᱠᱟᱹᱱᱟᱹᱧ, ᱱᱚᱸᱰᱮ ᱜᱮ ᱵᱨᱟᱥ ᱠᱮᱫ ᱡᱚᱛᱚᱣᱟᱜ ᱱᱚᱸᱰᱮ᱾ ᱛᱚ ᱡᱟ ᱦᱳ ᱦᱮᱡ ᱮᱱᱟ ᱠᱚ, ᱟᱹᱰᱤ ᱵᱮᱥ ᱠᱟᱛᱷᱟ᱾ ᱛᱚ ᱤᱱᱟᱹᱜ ᱢᱮᱱᱟᱜᱼᱟ ᱡᱮ ᱤᱧᱟᱹᱜ ᱤᱭᱩᱴᱤᱭᱩᱵ ᱠᱚᱢᱤᱭᱩᱱᱤᱴᱤ ᱨᱮ ᱦᱚᱲ ᱢᱮᱱᱟᱜ ᱠᱚᱣᱟ ᱡᱚᱛᱚ ᱡᱟᱭᱜᱟ ᱨᱮᱜᱮ, ᱟᱥᱟᱢ, ᱚᱨᱩᱱᱟᱪᱚᱞ ᱯᱨᱚᱫᱮᱥ, ᱱᱟᱜᱟᱞᱮᱱᱰ᱾ ᱛᱚ ᱟᱥᱟᱢ ᱠᱷᱚᱱ ᱦᱚᱸᱠᱚ ᱢᱮᱱᱮᱫᱼᱟ ᱥᱮᱱᱚᱜ ᱵᱟᱠᱷᱨᱟ ᱱᱟᱜ᱾ ᱛᱚ ᱱᱚᱸᱰᱮ ᱚᱨᱩᱱᱟᱪᱚᱞ ᱯᱨᱚᱫᱮᱥ ᱨᱮᱭᱟᱜ ᱴᱨᱤᱯ ᱪᱟᱵᱟ ᱠᱟᱛᱮ ᱱᱟᱜ ᱟᱥᱟᱢ ᱱᱟᱜ ᱤᱧ ᱥᱮᱱᱚᱜᱼᱟ᱾ ᱯᱷᱟᱥᱴ ᱱᱤᱛᱚᱜ ᱨᱩᱢ ᱛᱮᱵᱚᱱ ᱥᱮᱱ ᱞᱮᱱ ᱜᱮ᱾ ᱤᱧ ᱢᱟ ᱛᱤᱸᱜᱩ ᱛᱤᱸᱜᱩ ᱛᱮ ᱱᱚᱝᱠᱟᱧ ᱵᱩᱡᱷᱟᱹᱣ ᱮᱫᱟ, ᱵᱮᱦᱩᱥᱚᱜ ᱟᱹᱧ, ᱱᱩᱠᱩ ᱵᱟᱠᱚ ᱥᱮᱴᱮᱨ ᱠᱚᱜ ᱠᱷᱟᱱ ᱵᱮᱦᱩᱥ ᱠᱚᱜᱼᱟ, ᱥᱮᱱᱥᱞᱮᱥ ᱠᱚᱜ ᱟᱹᱧ᱾ ᱩᱱᱟᱹᱜ ᱵᱚ ᱡᱟᱹᱯᱤᱫ ᱥᱟᱱᱟᱧ ᱠᱟᱱ ᱛᱟᱦᱮᱸᱫ, ᱫᱩᱲᱩᱵ ᱫᱩᱲᱩᱵ ᱛᱮᱦᱚᱸ ᱫᱩᱫᱽᱨᱩᱢ ᱠᱟᱹᱱᱟᱹᱧ, ᱵᱚᱛᱚᱨᱤᱧ ᱵᱩᱡᱷᱟᱹᱣᱮᱫ ᱛᱟᱦᱮᱸᱫ ᱠᱚ ᱠᱩᱢᱵᱽᱲᱩᱭᱟ ᱪᱤᱠᱟᱹᱭᱟ ᱠᱚ, ᱚᱱᱟ ᱠᱷᱟᱹᱛᱤᱨ ᱵᱟᱹᱧ ᱡᱟᱹᱯᱤᱫᱮᱫ ᱛᱟᱦᱮᱸᱫ᱾ ᱵᱟᱴ ᱱᱤᱛᱚᱜ ᱥᱮᱱ ᱠᱟᱛᱮ 1 ᱜᱷᱚᱱᱴᱟ ᱜᱟᱱ ᱨᱮᱥᱴ ᱤᱧ ᱤᱫᱤᱭᱟ ᱢᱟᱲᱟᱝ, ᱛᱟᱨᱯᱚᱨᱮ ᱟᱹᱛᱩ ᱫᱟᱬᱟᱱ ᱵᱚᱱ ᱥᱮᱱᱚᱜᱼᱟ ᱱᱟᱦᱟᱜ᱾ ᱟᱨ ᱪᱮᱫ ᱠᱚ ᱪᱮᱫ ᱞᱮᱠᱟ ᱱᱟᱦᱟᱜ ᱱᱩᱠᱩ ᱫᱟᱫᱟ ᱛᱟᱠᱚ ᱥᱟᱞᱟᱜ ᱵᱚᱱ ᱨᱚᱯᱚᱲᱟ, ᱱᱚᱰᱮ ᱪᱮᱫ ᱛᱤᱱᱟᱹᱜ ᱥᱟᱱᱛᱟᱲ ᱢᱮᱱᱟᱜ ᱠᱚᱣᱟ, ᱟᱨᱦᱚᱸ ᱟᱹᱰᱤ ᱜᱟᱱ ᱤᱱᱴᱟᱨᱮᱥᱴᱤᱝ ᱤᱱᱴᱟᱨᱮᱥᱴᱤᱝ ᱠᱟᱛᱷᱟ ᱢᱮᱱᱟᱜᱼᱟ, ᱡᱟᱦᱟᱱᱟᱜ ᱤᱧ ᱞᱟᱹᱭ ᱟᱯᱮᱭᱟ᱾ ᱪᱚᱞᱚ᱾ ᱛᱚ, ᱱᱚᱣᱟ ᱫᱚ ᱦᱩᱲᱩ ᱰᱩᱞᱤ ᱠᱟᱱᱟ, ᱮᱠᱪᱩᱭᱮᱞᱤ ᱦᱩᱲᱩ ᱵᱟᱸᱫᱤ ᱰᱩᱞᱩ ᱡᱟᱦᱟᱸ ᱯᱮ ᱢᱮᱱ ᱫᱟᱲᱮᱭᱟᱜᱼᱟ, ᱰᱩᱞᱤ᱾ ᱟᱨ ᱱᱚᱣᱟ ᱫᱚ ᱱᱚᱛᱮᱱᱟᱜ, ᱱᱚᱣᱟ ᱫᱚ ᱡᱚᱱᱚᱜ ᱠᱟᱱᱟ ᱥᱮ? ᱡᱚᱱᱚᱜ, ᱡᱚᱱᱚᱜ᱾ ᱟᱪᱪᱷᱟ, ᱱᱚᱣᱟ ᱫᱚ ᱪᱮᱫ ᱨᱮᱭᱟᱜ? ᱚᱱᱟ ᱤᱭᱟᱹ ᱨᱮᱭᱟᱜ ᱜᱮ? ᱱᱚᱣᱟ ᱫᱚ ᱫᱟᱨᱮ ᱢᱤᱫᱴᱮᱡ ᱪᱮᱫ ᱫᱟᱨᱮ? ᱦᱳᱭ, ᱚᱱᱮ ᱦᱩᱭᱩᱜ ᱜᱮᱭᱟ ᱫᱟᱨᱮ᱾ ᱪᱮᱫ ᱫᱟᱨᱮ ᱠᱚ ᱢᱮᱛᱟᱜᱼᱟ ᱱᱚᱣᱟ? ᱵᱟᱝ, ᱵᱟᱝ, ᱡᱚᱱᱚᱜ ᱫᱟᱨᱮ ᱧᱩᱛᱩᱢ ᱢᱮᱱᱟᱜᱼᱟ ᱛᱚ᱾ ᱟᱪᱪᱷᱟ, ᱟᱪᱪᱷᱟ᱾ ᱡᱚᱱᱚᱜ ᱫᱟᱨᱮ ᱠᱚ ᱢᱮᱛᱟᱜᱼᱟ, ᱪᱮᱫᱟᱜ ᱡᱮ ᱡᱟᱦᱟᱸ ᱨᱮᱜᱮ ᱚᱱᱟ ᱠᱚ ᱢᱟᱜ ᱟᱫᱚ ᱚᱱᱠᱟ ᱤᱭᱟᱹ ᱪᱤᱨᱩ ᱡᱚᱱᱚᱜ ᱠᱚ ᱡᱟᱦᱟᱸ ᱞᱮᱠᱟ ᱠᱚ ᱵᱮᱱᱟᱣᱟ, ᱵᱟᱯᱮ ᱵᱮᱱᱟᱣᱟ ᱡᱚᱱᱚᱜ ᱪᱤᱨᱩ? ᱵᱮᱱᱟᱣ, ᱵᱮᱱᱟᱣ ᱜᱮ᱾ ᱟᱪᱪᱷᱟ, ᱟᱪᱪᱷᱟ᱾ ᱪᱤᱨᱩ, ᱥᱤᱨᱟᱹᱢ᱾ ᱟᱞᱮ ᱫᱚ ᱪᱤᱨᱩ ᱡᱚᱱᱚᱜ ᱜᱮ ᱡᱟᱹᱥᱛᱤ ᱠᱚ ᱵᱮᱱᱟᱣᱟ᱾ ᱦᱮᱸ, ᱪᱤᱨᱩ, ᱪᱤᱨᱩ ᱡᱚᱱᱚᱜ, ᱦᱮᱸ, ᱦᱮᱸ᱾ ᱢᱮᱱᱟᱜ ᱜᱮᱭᱟ᱾ ᱢᱮᱱᱟᱜ ᱜᱮᱭᱟ ᱥᱮ? ᱦᱮᱸ, ᱦᱮᱸ᱾ ᱟᱪᱪᱷᱟ, ᱟᱪᱪᱷᱟ, ᱦᱳᱭ᱾ ᱟᱨ ᱱᱚᱣᱟ ᱫᱚ ᱨᱟᱪᱟ ᱡᱚᱜ ᱵᱟᱠᱷᱨᱟ ᱯᱟᱞᱮ? ᱦᱮᱸ, ᱨᱟᱪᱟ ᱡᱚᱜ᱾ ᱟᱪᱪᱷᱟ, ᱟᱪᱪᱷᱟ, ᱦᱮᱸ᱾ ᱦᱮᱸ᱾ ᱱᱚᱣᱟ ᱫᱚ ᱚᱠᱟ ᱞᱮᱠᱟ ᱠᱚ ᱤᱭᱩᱡᱟ? ᱱᱚᱣᱟ ᱫᱚ ᱤᱭᱩᱡᱽ ᱦᱩᱭᱩᱜᱼᱟ᱾ ᱟᱪᱪᱷᱟ᱾ ᱱᱚᱣᱟ ᱫᱚ ᱚᱨᱩᱱᱟᱪᱚᱞ ᱨᱮᱭᱟᱜ ᱯᱟᱥᱮᱡ ᱱᱟᱣᱟ ᱢᱚᱰᱮᱞ᱾ ᱟᱪᱪᱷᱟ᱾ ᱟᱥᱟᱢ ᱨᱮᱱ ᱦᱚᱲ ᱱᱚᱝᱠᱟ ᱜᱮᱠᱚ ᱤᱭᱩᱡᱟ, ᱱᱚᱝᱠᱟ ᱥᱟᱵ ᱠᱮᱫᱟ᱾ ᱦᱮᱸ᱾ ᱟᱢ ᱥᱟᱵ ᱠᱮᱫᱟ ᱟᱨ ᱱᱚᱣᱟ ᱛᱮ ᱦᱮᱸ᱾ ᱥᱟᱵ ᱠᱮᱫᱟ᱾ ᱦᱮᱸ᱾ ᱟᱪᱪᱷᱟ᱾ ᱟᱪᱪᱷᱟ᱾ ᱱᱚᱝᱠᱟ ᱛᱟᱦᱮᱱᱟ᱾ ᱛᱚ ᱜᱩᱰᱩ ᱦᱤᱡᱩᱜᱼᱟ᱾ ᱦᱮᱸ᱾ ᱱᱚᱣᱟ ᱡᱮᱭᱥᱮ ᱠᱤ ᱱᱚᱣᱟ ᱜᱩᱰᱩ ᱦᱤᱡᱩᱜᱼᱟ, ᱦᱳᱭ᱾ ᱛᱤ ᱠᱚ ᱫᱷᱟᱲᱟᱯᱟ ᱯᱮ ᱧᱮᱞ ᱠᱟᱛᱮ, ᱦᱮᱸ᱾ ᱜᱩᱰᱩ ᱦᱤᱡᱩᱜᱼᱟ, ᱦᱮᱸ᱾ ᱱᱚᱰᱮ ᱞᱮᱵᱮᱫᱟ, ᱦᱮᱸ᱾ ᱮᱱᱠᱷᱟᱱ ᱦᱚᱴᱚᱜ ᱜᱮ ᱯᱟᱲᱟᱜᱼᱟ᱾ ᱟᱪᱪᱷᱟ, ᱟᱪᱪᱷᱟ᱾ ᱦᱮᱸ, ᱦᱮᱸ᱾ ᱦᱚᱴᱚᱜ ᱜᱮ ᱞᱤᱢᱵᱟᱹᱫ ᱩᱨᱤᱡ ᱠᱟᱛᱮ ᱞᱤᱢᱵᱟᱹᱫ ᱜᱚᱡ ᱜᱚᱡ᱾ ᱟᱪᱪᱷᱟ, ᱟᱪᱪᱷᱟ᱾ ᱟᱨ ᱱᱩᱭ ᱡᱟᱦᱟᱸᱭ ᱦᱚᱲ ᱯᱮ ᱧᱮᱞᱮ ᱠᱟᱱᱟ, ᱱᱩᱭ ᱡᱟᱦᱟᱸᱭ ᱦᱚᱲ ᱯᱮ ᱧᱮᱞᱮ ᱠᱟᱱᱟ, ᱱᱩᱭ ᱰᱤᱥᱠᱟᱥᱚᱱ ᱰᱤᱥᱠᱟᱥᱚᱱ ᱛᱮ ᱞᱟᱹᱭ ᱠᱮᱜᱼᱟ ᱥᱮᱛᱟ ᱡᱤᱞᱮ ᱡᱚᱢ ᱟᱠᱟᱫ᱾ ᱪᱮᱫ ᱞᱮᱠᱟ? ᱞᱟᱹᱭ ᱢᱮ, ᱞᱟᱹᱭ ᱢᱮ, ᱞᱟᱹᱭ ᱢᱮ, ᱞᱟᱹᱭ ᱢᱮ᱾ ᱞᱟᱹᱭ ᱢᱮ, ᱞᱟᱹᱭ ᱢᱮ, ᱥᱮᱛᱟ ᱡᱤᱞ ᱪᱮᱫ ᱞᱮᱠᱟ? ᱪᱮᱫ ᱞᱮᱠᱟ ᱧᱮᱞᱚᱜᱼᱟ, ᱪᱮᱫ ᱞᱮᱠᱟ ᱵᱟᱝ ᱥᱤᱵᱤᱞ, ᱢᱟᱱᱮ ᱢᱤᱫᱴᱮᱱ ᱡᱚᱢ ᱞᱮᱜᱟᱣ ᱥᱮᱛᱟ ᱡᱤᱞ ᱢᱟᱱᱮ ᱟᱨᱟᱜ ᱜᱮ ᱧᱮᱞᱚᱜᱼᱟ, ᱦᱮᱸ᱾ ᱟᱫᱚ ᱥᱚᱸᱜᱮ ᱠᱚ ᱥᱟᱶ ᱤᱧ ᱛᱟᱦᱮᱸ ᱠᱟᱱᱟ, ᱩᱱᱠᱩ ᱫᱚᱲᱚᱢ ᱞᱮᱫᱟ ᱠᱚ ᱢᱤᱫ ᱵᱟᱨᱭᱟ᱾ ᱦᱮᱸ᱾ ᱛᱚ ᱩᱱᱠᱩ ᱥᱟᱶ ᱛᱮᱜᱮ ᱚᱱᱟ ᱪᱮᱯᱮᱡ ᱵᱟᱲᱟ, ᱪᱮᱯᱮᱡ ᱵᱟᱲᱟ ᱛᱮᱜᱮᱧ ᱡᱚᱢ ᱞᱮᱫᱟ᱾ ᱛᱚ ᱟᱨᱟᱜ ᱜᱮ ᱧᱮᱞᱚᱜᱼᱟ, ᱦᱮᱸ᱾ ᱟᱨᱟᱜ ᱜᱮᱭᱟ᱾ ᱡᱚᱢ ᱵᱟᱲᱟ ᱨᱮᱫᱚ ᱴᱷᱤᱠ ᱜᱤᱧ ᱟᱹᱭᱠᱟᱹᱣ ᱠᱮᱫᱟ᱾ ᱟᱫᱚ ᱢᱮᱱᱟ ᱠᱚ ᱡᱮ ᱥᱮᱛᱟ ᱡᱤᱞ ᱫᱚ ᱠᱷᱟᱨᱟ ᱜᱮᱭᱟ ᱢᱮᱱᱛᱮ, ᱢᱟᱱᱮ ᱥᱟᱞᱴᱤ ᱜᱮᱭᱟ᱾ ᱵᱟᱝ, ᱵᱟᱝ᱾ ᱵᱟᱭ ᱥᱟᱞᱴᱤᱭᱟ? ᱵᱟᱝ ᱥᱟᱞᱴᱤᱭᱟ᱾ ᱟᱪᱪᱷᱟ᱾ ᱢᱟᱱᱮ ᱚᱱᱟ ᱫᱚ ᱵᱮᱱᱟᱣ ᱩᱯᱚᱨ ᱨᱮ ᱠᱟᱛᱷᱟ ᱠᱟᱱᱟ, ᱪᱮᱫ ᱞᱮᱠᱟᱭ ᱵᱮᱱᱟᱣ ᱫᱟ ᱦᱚᱲ᱾ ᱢᱟᱱᱮ ᱢᱟᱥᱟᱞᱟ ᱠᱚ ᱪᱮᱫ ᱞᱮᱠᱟ, ᱢᱟᱱᱮ ᱨᱮᱜᱩᱞᱟᱨ, ᱢᱟᱱᱮ ᱱᱚᱨᱢᱟᱞ ᱮᱢ ᱦᱩᱭᱩᱜᱼᱟ᱾ ᱟᱹᱰᱤ ᱜᱚᱨᱚᱢ ᱜᱮᱭᱟ ᱵᱚᱞᱮ᱾ ᱦᱮᱸ, ᱜᱚᱨᱚᱢ ᱫᱚ ᱜᱚᱨᱚᱢ ᱜᱮᱭᱟ᱾ ᱜᱚᱨᱚᱢ ᱜᱮᱭᱟ᱾ ᱜᱚᱨᱚᱢ ᱫᱚ ᱜᱚᱨᱚᱢ ᱜᱮᱭᱟ᱾ ᱢᱟᱱᱮ ᱡᱚᱢ ᱞᱮᱠᱷᱟᱡ ᱢᱟᱱᱮ ᱤᱱᱠᱟᱱ ᱦᱚᱲ ᱫᱚ ᱵᱟᱝ ᱥᱟᱦᱟᱣ ᱫᱟᱲᱮᱭᱟᱜᱼᱟ᱾ ᱵᱷᱟᱭ, ᱚᱠᱟ ᱫᱤᱥᱚᱢ ᱛᱮ ᱦᱮᱡ ᱮᱱᱟ ᱟᱨᱠᱤ? ᱤᱧ ᱡᱚᱛᱚ ᱟᱯᱮ ᱥᱮᱛᱟ ᱢᱤᱫᱴᱟᱝ, ᱛᱮᱦᱮᱧ ᱫᱚ ᱥᱮᱛᱟ ᱜᱮ ᱜᱚᱡ ᱤᱧ ᱯᱮ, ᱴᱷᱤᱠ ᱜᱮᱭᱟ? ᱴᱷᱤᱠ ᱜᱮᱭᱟ, ᱧᱮᱞ ᱟᱵᱚᱱ᱾ ᱛᱮᱦᱮᱧ ᱫᱚ ᱥᱮᱛᱟ ᱠᱚ ᱜᱚᱡ ᱤᱧ ᱞᱟᱹᱜᱤᱫ᱾ ᱱᱚᱰᱮ ᱫᱚ ᱵᱚᱞᱮ ᱱᱚᱝᱠᱟ ᱫᱟᱜ ᱠᱚ ᱫᱩᱞ ᱟᱠᱚ ᱜᱮᱭᱟ ᱥᱮ ᱛᱤ ᱟᱹᱨᱩᱵ ᱵᱟᱠᱷᱨᱟ? ᱱᱤᱛᱚᱜ ᱟᱹᱨᱩᱵ, ᱱᱤᱛᱚᱜ ᱯᱮᱲᱟ ᱦᱚᱲ ᱥᱚᱱᱢᱟᱱ ᱢᱤᱫᱴᱮᱱ᱾ ᱟᱪᱪᱷᱟ, ᱟᱪᱪᱷᱟ᱾ ᱟᱨ ᱚᱲᱟᱜ ᱦᱚᱲ ᱛᱟᱦᱮᱸ ᱡᱚᱠᱷᱟᱜ ᱫᱚ ᱱᱤᱡᱮ ᱜᱮ ᱟᱹᱨᱩᱵᱚᱜ ᱢᱮ᱾ ᱦᱮᱸ, ᱚᱱᱟ ᱫᱚ ᱚᱲᱟᱜ ᱦᱚᱲ᱾ ᱠᱚᱢᱚᱱ ᱠᱟᱱᱟ᱾ ᱟᱪᱪᱷᱟ᱾ ᱦᱮᱸ᱾ ᱤᱧ ᱢᱟ ᱟᱞᱮ ᱚᱲᱟᱜ ᱨᱮ ᱤᱧ ᱜᱮ ᱫᱟᱠᱟ ᱠᱚᱦᱚᱸ ᱤᱧ ᱜᱤᱧ ᱞᱩ ᱡᱚᱝᱟ᱾ ᱮᱠᱪᱩᱭᱮᱞ ᱨᱮ ᱱᱤᱛᱚᱝ ᱫᱟᱠᱟᱧ ᱡᱚᱢ ᱞᱟᱹᱜᱤᱫ᱾ ᱱᱚᱣᱟ ᱫᱚ ᱫᱟᱠᱟ ᱢᱮᱱᱟᱜᱼᱟ᱾ ᱟᱨ ᱮᱠᱪᱩᱭᱮᱞᱤ ᱱᱚᱰᱮ ᱟᱢᱲᱟ, ᱱᱚᱣᱟ ᱢᱟ ᱟᱵᱚ ᱥᱮᱫ ᱫᱚ ᱟᱢᱲᱟ ᱠᱚ ᱢᱮᱛᱟᱜᱼᱟ᱾ ᱵᱟᱝ ᱠᱟᱱᱟ, ᱤᱭᱟᱹ, ᱡᱚᱞᱯᱟᱹᱭ᱾ ᱡᱚᱞᱯᱟᱹᱭ ᱠᱟᱱᱟ᱾ ᱡᱚᱞᱯᱟᱹᱭ ᱫᱚ ᱪᱮᱫ ᱟᱨᱦᱚᱸ? ᱱᱚᱰᱮ ᱫᱚ ᱡᱩᱫᱟᱹ ᱡᱚᱡᱚ ᱡᱤᱱᱤᱥ ᱠᱟᱱᱟ ᱢᱤᱫᱴᱮᱡ᱾ ᱟᱢᱲᱟ ᱞᱮᱠᱟ ᱜᱮ᱾ ᱟᱢᱲᱟ ᱞᱮᱠᱟ ᱜᱮ᱾ ᱵᱟᱝ, ᱟᱢᱲᱟ ᱠᱟᱱ ᱜᱮᱭᱟ ᱥᱮ? ᱵᱟᱝ, ᱵᱟᱝ, ᱵᱟᱝ ᱠᱟᱱᱟ᱾ ᱴᱮᱥᱴ ᱞᱮᱜᱟᱭ ᱢᱮ᱾ ᱟᱢᱲᱟ ᱠᱷᱚᱱ ᱡᱩᱫᱟᱹ ᱧᱚᱜ ᱜᱮᱭᱟ᱾ ᱟᱢᱲᱟ ᱠᱷᱚᱱ ᱡᱩᱫᱟᱹ ᱠᱤᱱᱛᱩ ᱜᱮᱭᱟ᱾ ᱡᱚᱢ ᱚᱱᱠᱟ ᱜᱮ ᱧᱮᱞᱚᱜ ᱠᱟᱱᱟ᱾ ᱦᱮᱸ᱾ ᱡᱚ ᱫᱚ ᱥᱮᱢ ᱧᱚᱜ ᱜᱮᱭᱟ᱾ ᱟᱫᱚ ᱛᱷᱚᱲᱟ ᱠᱟᱹᱴᱤᱡ ᱧᱚᱜ ᱜᱮᱭᱟ ᱱᱚᱣᱟ ᱫᱚ᱾ ᱟᱪᱪᱷᱟ, ᱱᱚᱣᱟ ᱫᱚ ᱵᱷᱮᱜᱟᱨ ᱜᱮᱭᱟ᱾ ᱢᱟᱱᱮ ᱫᱟᱨᱮ ᱦᱟᱸᱜ ᱞᱤᱧ ᱩᱫᱩᱜ ᱟᱢᱟ᱾ ᱟᱢᱲᱟ ᱞᱮᱠᱟ ᱜᱮ, ᱵᱟᱴ ᱵᱷᱮᱜᱟᱨ ᱜᱮᱭᱟ᱾ ᱦᱮᱸ, ᱵᱷᱮᱜᱟᱨ ᱜᱮᱭᱟ᱾ ᱟᱨ ᱱᱚᱣᱟ ᱫᱚ ᱪᱮᱫ ᱠᱟᱱᱟ? ᱱᱚᱣᱟ ᱫᱚ ᱢᱮᱨᱟᱞ᱾ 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 ᱟᱨ ᱫᱟᱠᱟ ᱢᱮᱱᱟᱜᱼᱟ᱾ ᱟᱪᱪᱷᱟ, ᱱᱚᱰᱮ ᱫᱚ ᱵᱟᱥᱠᱮ ᱫᱟᱠᱟ ᱡᱟᱦᱟᱸ ᱢᱮᱱᱟᱜᱼᱟ ᱡᱮ, ᱦᱮᱸ, ᱦᱮᱸ, ᱵᱟᱥᱠᱮ ᱚᱱᱟ ᱫᱚ ᱫᱟᱠᱟ ᱡᱚᱢᱟ ᱠᱚ ᱪᱮ ᱵᱟᱝᱟ? ᱡᱚᱢ ᱫᱚᱠᱚ ᱡᱚᱢ ᱜᱮᱭᱟ ᱱᱚᱣᱟ᱾ ᱟᱪᱪᱷᱟ᱾ ᱡᱚᱢ ᱦᱩᱭᱩᱜ ᱜᱮᱭᱟ, ᱢᱟᱱᱮ ᱥᱚᱢᱚᱭ ᱨᱮ ᱚᱱᱟ ᱫᱚ᱾ ᱟᱪᱪᱷᱟ, ᱥᱚᱢᱚᱭ ᱨᱮ᱾ ᱦᱮᱸ᱾ ᱡᱟᱦᱟᱸ ᱤᱭᱟᱹ, ᱱᱚᱝᱠᱟ ᱥᱤᱛᱩᱝ ᱫᱤᱱ ᱠᱚ᱾ ᱥᱤᱛᱩᱝ ᱫᱤᱱ᱾ ᱟᱪᱪᱷᱟ, ᱟᱪᱪᱷᱟ᱾ ᱱᱤᱛᱚᱜ ᱢᱟ ᱨᱮᱭᱟᱲ ᱫᱤᱱ ᱠᱟᱱᱟ ᱛᱚ᱾ ᱛᱚ ᱴᱷᱤᱠ ᱜᱮᱭᱟ, ᱫᱟᱠᱟ ᱡᱚᱢ ᱞᱟᱹᱜᱤᱫ᱾ ᱮᱠᱪᱩᱭᱮᱞᱤ ᱨᱮ ᱱᱚᱛᱮᱱᱟᱜ ᱫᱟᱠᱟ ᱢᱟ ᱥᱤᱵᱤᱞ ᱜᱮᱭᱟ, ᱮᱠᱪᱩᱭᱮᱞᱤ ᱵᱷᱮᱜᱟᱨ ᱜᱮᱭᱟ᱾ ᱱᱚᱛᱮ ᱤᱧ ᱫᱚ ᱱᱚᱨᱛᱷ ᱤᱥᱴ ᱤᱱᱰᱤᱭᱟᱧ ᱦᱤᱡᱩᱜ ᱠᱷᱟᱱ ᱫᱚ ᱫᱚᱢᱮ ᱫᱟᱠᱟᱧ ᱡᱚᱢᱟ᱾ ᱛᱚ ᱪᱚᱞᱚ᱾ ᱡᱚᱢ ᱞᱟᱹᱜᱤᱫ ᱵᱚᱱ᱾ ᱯᱷᱟᱭᱱᱟᱞᱤ ᱱᱚᱰᱮ ᱥᱮᱴᱮᱨ ᱟᱠᱟᱱᱟᱹᱧ᱾ ᱟᱨ ᱱᱚᱣᱟ ᱟᱹᱛᱩ ᱨᱮᱭᱟᱜ ᱧᱩᱛᱩᱢ ᱫᱚ ᱪᱮᱫ? ᱠᱷᱮᱨᱚᱱᱤ᱾ ᱠᱷᱮᱨᱚ? ᱠᱷᱮᱨᱚᱱᱤ᱾ ᱠᱷᱮᱨᱚᱱᱤ᱾ ᱟᱨ ᱟᱯᱮ ᱠᱚ ᱴᱷᱮᱱ ᱢᱤᱫᱴᱟᱝ ᱠᱚᱥᱪᱮᱱ ᱛᱤᱧ ᱛᱟᱦᱮᱱᱟ, ᱪᱮᱫ ᱟᱯᱮ ᱯᱮ ᱢᱟᱲᱟᱝ ᱯᱮ ᱵᱟᱲᱟᱭ ᱛᱟᱦᱮᱸᱫ ᱠᱤ ᱚᱨᱩᱱᱟᱪᱚᱞ ᱯᱨᱚᱫᱮᱥ ᱨᱮ ᱱᱚᱝᱠᱟ ᱢᱤᱫᱴᱟᱝ ᱟᱹᱛᱩ ᱢᱮᱱᱟᱜᱼᱟ ᱡᱟᱦᱟᱸ ᱴᱷᱮᱱ ᱥᱟᱱᱛᱟᱲ ᱢᱮᱱᱟᱜ ᱠᱚᱣᱟ? ᱚᱱᱟ ᱦᱚᱸ ᱠᱚᱢ ᱥᱮ ᱠᱚᱢ ᱱᱚᱰᱮ ᱵᱟᱨ ᱡᱟᱭᱜᱟ ᱨᱮ ᱢᱮᱱᱟᱜ ᱠᱚᱣᱟ, ᱵᱟᱨ ᱡᱟᱭᱜᱟ ᱢᱮᱥᱟ ᱠᱟᱛᱮ 200-250 ᱚᱲᱟᱜ ᱦᱩᱭᱩᱜᱼᱟ᱾ ᱟᱨ ᱱᱚᱰᱮ ᱯᱩᱨᱟᱹ ᱟᱹᱛᱩ ᱠᱚ ᱵᱮᱱᱟᱣ ᱟᱠᱟᱫ᱾ ᱤᱧ ᱫᱚ ᱦᱚᱞᱟ ᱢᱟᱦᱫᱮᱨ ᱜᱮ ᱵᱷᱤᱰᱤᱭᱳ ᱨᱮ, ᱤᱧ ᱦᱚᱸ ᱵᱟᱹᱧ ᱵᱟᱲᱟᱭ ᱛᱟᱦᱮᱸᱫ ᱯᱟᱨᱥᱚᱱᱟᱞᱤ, ᱟᱨ ᱤᱧᱟᱹᱜ ᱦᱤᱡᱩᱜ ᱨᱮᱭᱟᱜ ᱨᱤᱡᱮᱱ ᱦᱚᱸ ᱚᱱᱟ ᱠᱟᱱᱟ ᱠᱤ ᱫᱷᱚᱨᱚ ᱤᱧ ᱩᱱᱟᱹᱜ ᱤᱧ ᱫᱟᱬᱟᱱ ᱠᱟᱱᱟ, ᱤᱧ ᱵᱟᱹᱧ ᱵᱟᱲᱟᱭᱟ, ᱟᱨ ᱤᱧ ᱨᱮᱱ ᱡᱟᱦᱟᱸ ᱚᱰᱤᱭᱮᱱᱥ ᱢᱮᱱᱟᱜ ᱠᱚᱣᱟ, ᱵᱟᱨ ᱯᱮ ᱦᱚᱲ ᱠᱚ ᱠᱚᱢᱮᱱᱴ ᱞᱮᱜᱼᱟ, ᱠᱚᱢᱮᱱᱴ ᱠᱟᱛᱮ ᱠᱚ ᱞᱟᱹᱭᱟᱫ ᱛᱤᱧ ᱛᱟᱦᱮᱸᱫ, ᱚᱱᱟ ᱠᱷᱟᱹᱛᱤᱨ ᱤᱧ ᱦᱮᱡ ᱞᱮᱱᱟ᱾ ᱟᱨ ᱚᱠᱟ ᱡᱟᱭᱜᱟ ᱜᱤᱧ ᱦᱤᱡᱩᱜᱼᱟ ᱚᱱᱟ ᱦᱚᱸ ᱵᱟᱝᱟ, ᱥᱟᱰᱮᱱᱞᱤ ᱜᱤᱧ ᱦᱮᱡ ᱮᱱᱟ᱾ ᱟᱨ ᱡᱚᱛᱚ ᱠᱷᱚᱱ ᱤᱱᱴᱟᱨᱮᱥᱴᱤᱝ ᱠᱟᱛᱷᱟ, ᱤᱧ ᱡᱚᱠᱷᱚᱱ ᱠᱚ ᱞᱟᱹᱭᱟᱫ ᱛᱤᱧᱟᱹ, ᱤᱭᱩᱴᱩᱵᱽ ᱨᱮ ᱥᱟᱨᱪ ᱠᱮᱫ ᱟᱹᱧ ᱛᱚ ᱵᱟᱨᱭᱟ ᱯᱮᱭᱟ ᱵᱷᱤᱰᱤᱭᱳ ᱜᱮ ᱦᱮᱡ ᱞᱮᱱᱟ, ᱡᱟᱦᱟᱸ ᱱᱟᱢᱥᱟᱭ ᱨᱮᱭᱟᱜ, ᱟᱨ ᱚᱱᱟ ᱡᱟᱦᱟᱸ ᱱᱤᱭᱟᱹ ᱱᱮᱥ ᱜᱮ ᱱᱚᱰᱮ ᱦᱩᱞ ᱢᱟᱦᱟ ᱠᱚ ᱥᱮᱞᱤᱵᱨᱮᱴ ᱞᱮᱜᱼᱟ᱾ ᱛᱚ ᱚᱱᱟ ᱧᱮᱞ ᱠᱟᱛᱮ ᱤᱧ ᱠᱩᱥᱤᱧ ᱵᱩᱡᱷᱟᱹᱣ ᱠᱮᱫᱟ, ᱟᱵᱚᱨᱮᱱ ᱦᱚᱲ ᱫᱷᱚᱨᱚ ᱱᱚᱰᱮ ᱛᱟᱦᱮᱸ ᱠᱟᱛᱮ ᱦᱩᱞ ᱢᱟᱦᱟ ᱠᱚ ᱥᱮᱞᱤᱵᱨᱮᱴ ᱮᱜᱼᱟ, ᱠᱟᱞᱪᱟᱨ ᱥᱟᱞᱟᱜ ᱨᱤᱞᱮᱴ ᱢᱮᱱᱟᱜ ᱠᱚᱣᱟ᱾ ᱛᱚ ᱤᱧ ᱚᱸᱰᱮ ᱥᱮᱱᱚᱜ ᱱᱤᱦᱟᱹᱛᱤ ᱫᱚᱨᱠᱟᱨ᱾ ᱟᱨ ᱫᱷᱚᱨᱚ ᱤᱧ ᱵᱟᱹᱧ ᱥᱮᱱᱚᱜᱼᱟ, ᱛᱚᱵᱮ ᱠᱷᱟᱱ ᱟᱵᱚ ᱡᱟᱦᱟᱸ ᱢᱟᱱᱮ ᱪᱮᱫ ᱟᱵᱚᱨᱮᱱ ᱦᱚᱲ ᱥᱟᱞᱟᱜ ᱪᱮᱫ ᱞᱮᱠᱟᱨᱮ, ᱟᱯᱮ ᱠᱚ ᱪᱮᱫ ᱞᱮᱠᱟ ᱨᱮᱯᱮ ᱴᱷᱤᱠᱟᱹᱭᱟ ᱡᱮ ᱦᱚᱸ ᱟᱵᱚᱨᱮᱱ ᱦᱚᱲ ᱦᱚᱸ ᱱᱚᱰᱮ ᱢᱮᱱᱟᱜ ᱠᱚᱣᱟ ᱟᱨ ᱱᱚᱰᱮ ᱚᱲᱟᱜ ᱢᱮᱱᱟᱜᱼᱟ? ᱟᱫᱚ ᱱᱚᱝᱠᱟ ᱱᱚᱣᱟ ᱫᱚ ᱟᱯᱮᱭᱟᱜ ᱜᱮ ᱥᱮ ᱫᱟᱫᱟ ᱛᱟᱠᱚ ᱚᱲᱟᱜ? ᱦᱮᱸ, ᱟᱞᱮᱭᱟᱜ ᱜᱮ᱾ ᱦᱳᱭ᱾ ᱱᱚᱣᱟ ᱫᱚ ᱴᱚᱞᱟ ᱫᱚ ᱯᱟᱲᱟᱜ ᱠᱟᱱᱟ ᱠᱷᱮᱨᱚᱱᱤ, ᱚᱞ ᱢᱚᱝ ᱴᱩ, ᱰᱤᱥᱴᱨᱤᱠᱴ ᱫᱚ ᱱᱟᱢᱥᱟᱭ᱾ ᱦᱮᱸ᱾ ᱛᱚ ᱱᱚᱣᱟ ᱡᱟᱭᱜᱟ ᱨᱮ ᱟᱹᱰᱤ ᱟᱭᱢᱟ ᱥᱚᱝᱠᱷᱭᱟ ᱨᱮᱜᱮ ᱦᱚᱲ ᱫᱚ ᱢᱮᱱᱟᱜ ᱞᱮᱭᱟ, ᱟᱫᱚ ᱡᱟᱦᱟᱸ ᱛᱟᱦᱟᱸ ᱢᱮᱱᱟᱜ ᱞᱮᱭᱟ᱾ ᱛᱚ ᱟᱞᱮ ᱫᱚ ᱯᱨᱟᱭ ᱞᱚᱵᱟ ᱫᱟ ᱤᱭᱟᱹ ᱵᱷᱤᱰᱤᱭᱳ ᱫᱚ ᱯᱨᱟᱭ ᱜᱮᱠᱚ ᱧᱮᱞ ᱜᱮᱭᱟ ᱧᱮᱞ ᱫᱚ᱾ ᱦᱮᱸ᱾ ᱟᱨ ᱡᱚᱛᱚ ᱜᱮ ᱟᱞᱮ ᱫᱚ ᱱᱚᱰᱮ ᱩᱱᱤ ᱨᱮᱱ ᱯᱷᱨᱮᱱᱰᱥ ᱠᱟᱱᱟᱞᱮ᱾ ᱴᱷᱤᱠ ᱜᱮᱭᱟ, ᱛᱚ ᱟᱭᱢᱟ ᱫᱤᱱ ᱠᱷᱚᱱ ᱧᱮᱞ ᱧᱮᱞ ᱛᱮ ᱛᱚ ᱟᱞᱮ ᱚᱨᱩᱱᱟᱪᱚᱞ ᱨᱮ ᱦᱮᱡ ᱮᱱ ᱠᱷᱟᱡ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ ᱡᱮ ᱱᱚᱣᱟ ᱡᱟᱭᱜᱟ ᱨᱮ ᱦᱮᱡ ᱛᱤᱭᱳᱜ ᱠᱮᱫᱟ᱾ ᱦᱮᱸ, ᱦᱮᱸ᱾ ᱟᱨ ᱟᱞᱮ ᱩᱱᱤ ᱫᱟᱨᱟᱭ ᱛᱮ ᱟᱞᱮ ᱞᱮ ᱵᱟᱲᱟᱭ ᱦᱚᱪᱚ, ᱢᱟᱱᱮ ᱵᱟᱲᱟᱭ ᱫᱟᱲᱮᱭᱟᱜ ᱠᱟᱱᱟ ᱠᱚ ᱡᱮ ᱱᱚᱰᱮ ᱱᱚᱣᱟ ᱡᱟᱭᱜᱟ ᱨᱮᱦᱚᱸ ᱥᱟᱱᱛᱟᱲ ᱢᱮᱱᱟᱜ ᱠᱚᱣᱟ ᱢᱮᱱᱛᱮ, ᱦᱮᱸ ᱥᱮ ᱵᱟᱝ? ᱦᱳᱭ᱾ ᱛᱚ ᱟᱯᱮ ᱵᱟᱯᱮ ᱵᱟᱲᱟᱭ ᱠᱷᱟᱡ ᱤᱧ ᱦᱚᱸ ᱢᱤᱫᱴᱮᱱ ᱱᱚᱣᱟ ᱥᱟᱫᱽᱨᱤ ᱠᱚ ᱢᱮᱛᱟᱜᱼᱟ, ᱦᱮᱸ᱾ ᱥᱟᱫᱽᱨᱤ ᱢᱩᱱᱰᱟᱨᱤ᱾ ᱦᱮᱸ᱾ ᱛᱚ ᱩᱱᱠᱩᱣᱟᱜ ᱵᱷᱟᱥᱟ ᱛᱮ ᱵᱞᱚᱜᱤᱝ, ᱤᱧ ᱦᱚᱸ ᱤᱧᱟᱹᱜ ᱪᱮᱱᱮᱞ ᱦᱚᱸ ᱢᱮᱱᱟᱜᱼᱟ᱾ ᱦᱮᱸ᱾ ᱛᱚ ᱵᱮᱥᱨᱟ ᱵᱞᱚᱜ ᱚᱨᱩᱱᱟᱪᱚᱞ᱾ ᱦᱮᱸ᱾ ᱟᱫᱚ ᱤᱱᱟᱹᱜ ᱫᱚ ᱱᱚᱰᱮ ᱫᱚ ᱵᱟᱠᱚ ᱵᱟᱲᱟᱭᱟ ᱡᱮ ᱦᱚᱲ ᱦᱚᱸ ᱢᱮᱱᱟᱜ ᱠᱚᱣᱟ ᱢᱮᱱᱛᱮ, ᱚᱱᱟᱛᱮ ᱦᱚᱲᱟᱜ ᱵᱞᱚᱜ ᱫᱚ ᱤᱱᱟᱹᱜ ᱡᱟᱹᱥᱛᱤ ᱵᱟᱹᱧ ᱟᱹᱜᱩᱭ ᱜᱮᱭᱟ᱾ ᱦᱮᱸ᱾ ᱞᱮᱠᱤᱱ ᱢᱩᱸᱰᱟᱹ ᱯᱨᱟᱭ ᱢᱮᱱᱟᱜ ᱠᱚᱣᱟ, ᱛᱚ ᱢᱩᱸᱰᱟᱹ ᱥᱟᱯᱳᱨᱴ ᱤᱧ ᱨᱮᱱ ᱢᱮᱱᱟᱜ ᱠᱚᱣᱟ᱾ ᱚᱱᱟᱛᱮ ᱵᱞᱚᱜ ᱢᱟᱱᱮ ᱢᱩᱸᱰᱟᱹ ᱛᱮᱜᱮᱧ ᱵᱞᱚᱜᱤᱝ ᱜᱮᱭᱟ᱾ ᱟᱪᱪᱷᱟ, ᱟᱪᱪᱷᱟ᱾ ᱠᱳᱭ ᱵᱟᱛ ᱵᱟᱹᱱᱩᱜᱼᱟ, ᱛᱚ ᱤᱱᱟᱹᱜ ᱞᱟᱹᱴᱩ ᱤᱭᱩᱴᱩᱵᱟᱨ ᱟᱞᱮ ᱡᱟᱭᱜᱟ ᱨᱮ ᱦᱮᱡ ᱮᱱᱟ, ᱛᱚ ᱟᱹᱰᱤ ᱨᱟᱹᱥᱠᱟᱹ ᱞᱮ ᱟᱹᱭᱠᱟᱹᱣ ᱮᱫᱟ ᱟᱞᱮ ᱫᱚ᱾ ᱟᱪᱪᱷᱟ᱾ ᱴᱷᱤᱠ ᱜᱮᱭᱟ᱾ ᱮᱠᱪᱩᱭᱮᱞ ᱨᱮ ᱱᱚᱰᱮ ᱡᱟᱦᱟᱸ ᱢᱮᱡᱚᱨᱤᱴᱤ ᱦᱚᱲ ᱢᱮᱱᱟᱜ ᱠᱚᱣᱟ, ᱱᱚᱰᱮ ᱢᱟ ᱡᱟᱦᱟᱸ ᱢᱟᱱᱮ ᱱᱚᱰᱮᱱᱟᱜ ᱡᱟᱦᱟᱸ ᱢᱮᱱ ᱞᱮᱝᱜᱩᱭᱮᱡᱽ ᱢᱮᱱᱟᱜᱼᱟ, ᱚᱱᱟ ᱫᱚ ᱢᱟᱲᱟᱝ ᱫᱚ ᱚᱨᱩᱬᱟᱪᱚᱞ ᱯᱨᱚᱫᱮᱥ ᱟᱥᱟᱢ ᱥᱟᱞᱟᱜ ᱛᱟᱦᱮᱸ ᱞᱮᱱᱟ᱾ ᱛᱚ ᱩᱱ ᱡᱚᱠᱷᱟᱜ ᱠᱷᱚᱱ ᱜᱮ ᱟᱥᱟᱢ ᱠᱷᱚᱱ ᱭᱟ ᱵᱟᱝᱞᱟᱫᱮᱥ ᱠᱷᱚᱱ ᱟᱥᱟᱢ ᱚᱱᱠᱟ ᱢᱮᱥᱟ ᱠᱟᱛᱮ ᱱᱚᱰᱮ ᱥᱟᱱᱛᱟᱲ ᱠᱚ ᱦᱮᱡ ᱞᱮᱱᱟ᱾ ᱟᱨ ᱛᱟᱨᱯᱚᱨᱮ ᱡᱚᱠᱷᱚᱱ ᱚᱨᱩᱬᱟᱪᱚᱞ ᱵᱷᱮᱜᱟᱨ ᱮᱱᱟ, ᱛᱟᱨᱯᱚᱨᱮ ᱫᱚ ᱱᱩᱠᱩ ᱦᱚᱸ ᱱᱚᱛᱮ ᱨᱮᱠᱚ ᱛᱟᱦᱮᱸᱭᱮᱱᱟ᱾ ᱠᱤᱱᱛᱩ ᱟᱥᱟᱢ ᱠᱷᱚᱱ ᱫᱚ ᱥᱮᱱᱚᱜ ᱦᱤᱡᱩᱜ ᱵᱟᱯᱞᱟ ᱵᱤᱦᱟᱹ ᱠᱚ ᱛᱟᱦᱮᱱ ᱠᱟᱱ ᱜᱮᱭᱟ ᱱᱩᱠᱩᱣᱟᱜ᱾ ᱟᱨ ᱱᱚᱰᱮ ᱡᱟᱦᱟᱸ ᱫᱷᱚᱨᱚᱧ ᱞᱟᱹᱭᱟ, ᱱᱚᱰᱮᱱᱟᱜ ᱞᱳᱠᱟᱞ ᱡᱟᱦᱟᱸ ᱯᱟᱲᱦᱟᱣ ᱫᱷᱚᱨᱚ ᱥᱠᱩᱞ ᱨᱮᱠᱚ ᱯᱟᱲᱦᱟᱜ ᱠᱟᱱᱟ, ᱢᱮᱱ ᱞᱮᱝᱜᱩᱭᱮᱡᱽ ᱫᱚ ᱤᱝᱞᱤᱥ ᱛᱮᱜᱮ ᱠᱚ ᱯᱟᱲᱦᱟᱜ ᱠᱟᱱᱟ᱾ ᱪᱮᱫᱟᱜ ᱥᱮ ᱱᱚᱰᱮ ᱟᱹᱰᱤ ᱜᱟᱱ ᱠᱟᱹᱴᱤᱡ ᱠᱟᱹᱴᱤᱡ ᱞᱮᱝᱜᱩᱭᱮᱡᱽ ᱢᱮᱱᱟᱜᱼᱟ, ᱡᱟᱦᱟᱸᱛᱮ ᱟᱫᱤ ᱞᱮᱝᱜᱩᱭᱮᱡᱽ ᱦᱩᱭᱮᱱᱟ, ᱱᱤᱥᱤ ᱞᱮᱝᱜᱩᱭᱮᱡᱽ ᱦᱩᱭᱮᱱᱟ᱾ ᱛᱚ ᱱᱚᱰᱮ ᱚᱱᱟ ᱠᱷᱟᱹᱛᱤᱨ ᱢᱮᱱ ᱞᱮᱝᱜᱩᱭᱮᱡᱽ ᱫᱚ ᱤᱝᱞᱤᱥ ᱠᱚ ᱫᱚᱦᱚ ᱟᱠᱟᱫᱼᱟ ᱠᱤ ᱱᱩᱠᱩ ᱡᱟᱦᱟᱸ ᱡᱚᱛᱚ ᱠᱟᱥᱴ, ᱡᱚᱛᱚ ᱴᱨᱟᱭᱤᱵᱽ ᱦᱮᱱᱟᱜ ᱠᱚᱣᱟ, ᱩᱱᱠᱩ ᱵᱷᱤᱛᱨᱤ ᱨᱮ ᱡᱟᱦᱟᱱᱟᱜ ᱞᱟᱲᱟᱭ ᱡᱷᱟᱜᱽᱲᱟ ᱠᱚ ᱟᱞᱚ ᱦᱩᱭᱩᱜ ᱢᱟ᱾ ᱛᱚ ᱩᱱ ᱡᱚᱠᱷᱟᱜ ᱠᱷᱚᱱ ᱜᱮ ᱱᱚᱰᱮ ᱢᱮᱱᱟᱜ ᱠᱚᱣᱟ, ᱡᱟᱦᱟᱸ ᱥᱟᱱᱛᱟᱲ ᱦᱚᱸ ᱢᱮᱱᱟᱜ ᱠᱚᱣᱟ᱾ ᱟᱨ ᱱᱤᱛᱚᱝ ᱦᱟᱸᱜ ᱱᱚᱰᱮ ᱥᱮᱴᱮᱨ ᱠᱟᱹᱱᱟᱹᱧ ᱦᱟᱸᱜ, ᱛᱟᱨᱯᱚᱨᱮ ᱱᱟᱦᱟᱜ ᱱᱚᱰᱮᱱᱟᱜ ᱚᱲᱟᱜ ᱠᱚ ᱫᱷᱚᱨᱮ ᱵᱚᱱ ᱫᱮᱠᱷᱟᱣ ᱟᱯᱮᱭᱟ᱾ ᱱᱚᱰᱮ ᱱᱚᱝᱠᱟ ᱮᱠᱪᱩᱭᱮᱞᱤ ᱚᱲᱟᱜ ᱢᱮᱱᱟᱜᱼᱟ᱾ ᱟᱨ ᱥᱮᱢ ᱴᱩ, ᱦᱳᱭ, ᱛᱟᱞᱮ ᱥᱟᱠᱟᱢ, ᱛᱟᱞᱮ ᱥᱟᱠᱟᱢ, ᱵᱟᱴ ᱡᱟᱦᱟᱸ ᱢᱟᱱᱮ ᱵᱷᱤᱛ ᱯᱤᱸᱰᱟᱹ ᱢᱮᱱᱟᱜᱼᱟ, ᱚᱱᱟ ᱫᱚ ᱟᱵᱚ ᱥᱮᱫ ᱞᱮᱠᱟ ᱥᱮᱫᱟᱭ ᱡᱟᱦᱟᱸ ᱞᱮᱠᱟ ᱛᱟᱦᱮᱸ ᱞᱮᱱᱟ ᱚᱱᱠᱟ ᱜᱮ, ᱵᱟᱴ ᱚᱱᱟ ᱡᱟᱦᱟᱸ ᱟᱵᱚ ᱥᱮᱫ ᱫᱚ ᱪᱮᱫ ᱟᱨᱟᱜᱟᱜ ᱦᱟᱥᱟ ᱛᱮᱠᱚ, ᱟᱨᱟᱜ ᱯᱩᱸᱰ ᱦᱟᱥᱟ ᱛᱮᱠᱚ ᱯᱚᱛᱟᱣ ᱠᱟᱜᱼᱟ᱾ ᱵᱟᱴ ᱱᱚᱰᱮ ᱫᱚ ᱦᱟᱥᱟ ᱛᱮᱜᱮ, ᱡᱟᱦᱟᱸ ᱵᱮᱝᱜᱚᱞ ᱯᱟᱥᱴᱟ ᱨᱮ ᱡᱟᱦᱟᱸ ᱞᱮᱠᱟ ᱦᱟᱥᱟ ᱠᱚ ᱛᱟᱦᱮᱱᱟ, ᱚᱱᱠᱟ ᱚᱲᱟᱜ ᱠᱚ ᱵᱮᱱᱟᱣ ᱠᱟᱜᱼᱟ᱾ ᱟᱨ ᱱᱚᱣᱟ ᱫᱷᱚᱨᱮ ᱥᱟᱠᱟᱢ, ᱱᱚᱣᱟ ᱫᱚ ᱟᱵᱚ ᱥᱮᱫ ᱫᱚ ᱵᱩᱥᱩᱵ ᱛᱮᱠᱚ ᱫᱟᱞᱚᱵᱟ, ᱵᱟᱴ ᱱᱚᱣᱟ ᱫᱚ ᱛᱟᱞᱮ ᱥᱟᱠᱟᱢ ᱠᱟᱱᱟ᱾ ᱛᱟᱞᱮ ᱥᱟᱠᱟᱢ ᱢᱟ ᱵᱟᱝᱟ, ᱪᱮᱫ ᱥᱟᱠᱟᱢ? ᱴᱚᱠᱚ ᱥᱟᱠᱟᱢ᱾ ᱴᱚᱠᱚ ᱥᱟᱠᱟᱢ᱾ ᱴᱚᱠᱚ ᱥᱟᱠᱟᱢ᱾ ᱫᱟᱨᱮ ᱦᱚᱸ ᱢᱮᱱᱟᱜᱼᱟ ᱦᱟᱱᱮ ᱟᱹᱰᱤ ᱮᱠᱪᱩᱭᱮᱞᱤ ᱴᱚᱠᱚ ᱫᱟᱨᱮ ᱫᱚ ᱚᱠᱟᱧ ᱞᱟᱹᱭ ᱟᱯᱮᱭᱟ, ᱱᱚᱣᱟ ᱢᱟ ᱤᱭᱟᱹ ᱠᱟᱱᱟ, ᱴᱚᱠᱚ, ᱴᱚᱠᱚ, ᱴᱚᱠᱚ᱾ ᱤᱧ ᱦᱚᱸ ᱴᱚᱠᱚ ᱫᱚ ᱯᱷᱟᱥᱴ ᱴᱟᱭᱤᱢ ᱤᱧ ᱟᱸᱡᱚᱢᱮᱜᱼᱟ᱾ ᱚᱱᱮ ᱚᱱᱟ ᱡᱟᱦᱟᱸ ᱯᱮ ᱧᱮᱞᱟ, ᱚᱱᱟ ᱫᱚ ᱴᱚᱠᱚ ᱫᱟᱨᱮ ᱠᱟᱱᱟ᱾ ᱚᱱᱟ ᱢᱟᱱᱮ ᱛᱟᱞᱮ ᱥᱟᱠᱟᱢ ᱞᱮᱠᱟ ᱜᱮ ᱧᱮᱞᱚᱜᱼᱟ᱾ ᱟᱨ ᱱᱚᱣᱟ ᱯᱟᱥᱴᱟ ᱨᱮ ᱢᱤᱫᱴᱟᱝ ᱚᱲᱟᱜ ᱢᱮᱱᱟᱜᱼᱟ, ᱢᱟᱱᱮ ᱛᱟᱞᱮ ᱥᱟᱠᱟᱢ ᱞᱮᱠᱟ ᱧᱮᱞᱚᱜᱼᱟ, ᱵᱟᱴ ᱴᱚᱠᱚ ᱠᱚ ᱞᱟᱹᱭ ᱠᱮᱜᱼᱟ᱾ ᱛᱚ ᱤᱧ ᱴᱚᱠᱚ ᱫᱚ ᱯᱷᱟᱥᱴ ᱴᱟᱭᱤᱢ ᱤᱧ ᱟᱸᱡᱚᱢᱮᱜᱼᱟ᱾ ᱟᱨ ᱱᱚᱰᱮ ᱚᱨᱩᱬᱟᱪᱚᱞ ᱨᱮᱜᱮ ᱯᱨᱟᱭ ᱫᱚ ᱢᱮᱱᱟᱜᱼᱟ᱾ ᱦᱳᱭ᱾ ᱮᱴᱟᱜ ᱨᱮᱫᱚ ᱵᱟᱹᱱᱩᱜᱼᱟ᱾ ᱵᱟᱹᱱᱩᱜ ᱟᱹᱱᱤᱡ᱾ ᱟᱨ ᱚᱨᱩᱬᱟᱪᱚᱞ ᱨᱮᱫᱚ ᱠᱚ ᱞᱟᱹᱭᱟ ᱛᱟᱞᱮ ᱫᱟᱨᱮ ᱫᱚ ᱵᱟᱹᱱᱩᱜ ᱟᱹᱱᱤᱡ᱾ ᱟᱨ ᱛᱟᱞᱮ ᱱᱚᱰᱮ ᱟᱹᱰᱤ ᱜᱟᱱ ᱰᱤᱢᱟᱱᱰ ᱢᱮᱱᱟᱜᱼᱟ᱾ ᱟᱨ ᱱᱚᱜᱼᱚ ᱱᱚᱣᱟ ᱡᱟᱦᱟᱸ ᱢᱮᱱᱟᱜᱼᱟ, ᱱᱚᱣᱟ ᱫᱚ ᱪᱮᱫ ᱠᱟᱱᱟ? ᱚᱱᱟ ᱥᱩᱯᱟᱨᱤ ᱫᱟᱨᱮ ᱠᱟᱱᱟ᱾ ᱟᱨ ᱱᱚᱰᱮ ᱫᱚᱢᱮ ᱥᱩᱯᱟᱨᱤ ᱠᱚ ᱪᱟᱥ ᱟᱠᱟᱫ ᱜᱮᱭᱟ᱾ ᱟᱨ ᱱᱤᱛᱚᱝ ᱦᱟᱸᱜ ᱱᱚᱰᱮ ᱥᱮᱴᱮᱨ ᱟᱠᱟᱱᱟᱹᱧ ᱦᱟᱸᱜ, ᱱᱚᱰᱮ ᱠᱷᱚᱱ ᱦᱟᱸᱜ ᱱᱤᱛᱚᱝ ᱠᱟᱹᱴᱤᱡ ᱨᱮᱥᱴ ᱠᱚ ᱤᱫᱤ ᱵᱟᱲᱟ ᱠᱟᱛᱮ ᱦᱟᱸᱜ ᱤᱧ ᱦᱟᱸᱜ ᱤᱧ ᱥᱮᱱᱚᱜᱼᱟ ᱦᱟᱸᱜ ᱟᱹᱛᱩ ᱫᱟᱬᱟᱱ ᱦᱟᱸᱜ᱾ ᱟᱹᱛᱩ ᱫᱟᱬᱟ ᱠᱟᱛᱮ ᱱᱚᱰᱮ ᱡᱟᱦᱟᱸ ᱛᱤᱱᱟᱹᱜ ᱟᱨᱦᱚᱸ ᱵᱷᱮᱜᱟᱨ ᱴᱨᱟᱭᱤᱵᱽ ᱠᱚ ᱢᱮᱱᱟᱜ ᱠᱚᱣᱟ, ᱩᱱᱠᱩ ᱠᱚ ᱦᱟᱸᱜ ᱧᱮᱞ ᱠᱚᱣᱟ ᱦᱟᱸᱜ, ᱟᱨ ᱟᱹᱛᱩ ᱨᱮ ᱛᱤᱱᱟᱹᱜ ᱦᱚᱲ ᱢᱮᱱᱟᱜ ᱠᱚᱣᱟ᱾ ᱟᱨ ᱱᱚᱰᱮ ᱫᱟᱫᱟ ᱛᱟᱹᱠᱤᱱ ᱨᱮᱱ ᱜᱚᱜᱚ, ᱜᱚᱜᱚ ᱜᱮ ᱥᱮ? ᱜᱚᱜᱚ ᱛᱟᱠᱚ ᱢᱮᱱᱟᱜ ᱠᱚᱣᱟ᱾ ᱛᱚ ᱪᱮᱫ ᱞᱮᱠᱟ ᱵᱩᱡᱷᱟᱹᱜᱼᱟ ᱟᱯᱮ ᱫᱤᱥᱚᱢ ᱦᱮᱡ ᱟᱠᱟᱱᱟᱹᱧ? ᱟᱹᱰᱤ ᱱᱟᱯᱟᱭ, ᱟᱹᱰᱤ ᱢᱚᱡᱽ ᱞᱮ ᱟᱹᱭᱠᱟᱹᱣ ᱫᱟ, ᱟᱹᱰᱤ ᱨᱟᱹᱥᱠᱟᱹ᱾ ᱦᱮᱸ᱾ ᱟᱨ ᱥᱟᱺᱜᱤᱧ ᱫᱤᱥᱚᱢ ᱠᱷᱚᱱ ᱦᱮᱡ ᱥᱮᱴᱮᱨ ᱠᱟᱱᱛᱮ ᱟᱹᱰᱤ ᱨᱟᱹᱥᱠᱟᱹ ᱞᱮ ᱟᱹᱭᱠᱟᱹᱣ ᱫᱟ ᱟᱞᱮ ᱫᱚ᱾ ᱟᱪᱪᱷᱟ᱾ ᱟᱨ ᱛᱚ ᱢᱚᱡᱽ ᱜᱮ ᱥᱟᱱᱟᱢ ᱞᱮᱠᱟᱱ ᱫᱩᱨᱜᱷᱚᱴᱚᱱᱟ ᱠᱷᱚᱱ ᱵᱟᱧᱪᱟᱣ ᱨᱮᱢ ᱦᱮᱡ ᱮᱱᱟ᱾ ᱚᱱᱟᱜᱮ ᱟᱹᱰᱤ ᱟᱭᱢᱟ ᱥᱟᱨᱦᱟᱣ᱾ ᱟᱪᱪᱷᱟ᱾ ᱟᱞᱮ ᱠᱚ ᱛᱟᱞᱟᱨᱮ᱾ ᱦᱮᱸ᱾ ᱟᱨ ᱛᱚ ᱮᱠᱪᱩᱭᱮᱞᱤ ᱪᱮᱫ ᱞᱮᱠᱟ ᱵᱟᱲᱟᱭᱟ ᱯᱮ, ᱡᱚᱠᱷᱚᱱ ᱢᱟᱲᱟᱝ ᱛᱟᱦᱮᱱ ᱛᱟᱦᱮᱸᱫ, ᱢᱟᱲᱟᱝ ᱤᱧ ᱵᱟᱵᱟ ᱠᱚ, ᱤᱧ ᱟᱭᱳ ᱠᱚ ᱡᱚᱠᱷᱚᱱ ᱢᱟᱱᱮ ᱵᱮᱝᱜᱚᱞ ᱯᱟᱥᱴᱟ ᱠᱷᱚᱱ ᱡᱟᱦᱟᱸᱭ ᱦᱚᱲ ᱠᱚᱠᱚ ᱥᱮᱱᱚᱜ ᱛᱟᱦᱮᱸᱫ ᱥᱮ, ᱟᱵᱚ ᱦᱚᱲ ᱜᱮ, ᱟᱫᱚ ᱠᱤᱪᱷᱩ ᱫᱚᱠᱚ ᱢᱮᱱ ᱛᱟᱦᱮᱸᱫ, "ᱱᱩᱠᱩ ᱫᱚ ᱠᱮᱫᱟ ᱥᱟᱱᱛᱟᱲ ᱠᱟᱱᱟ ᱠᱚ, ᱱᱩᱠᱩ ᱫᱚ," ᱢᱟᱱᱮ ᱚᱱᱠᱟ ᱠᱚ ᱜᱟᱞᱢᱟᱨᱟᱣ ᱛᱟᱦᱮᱸᱫ᱾ ᱪᱮᱫᱟᱜ ᱥᱮ ᱩᱱᱠᱩ ᱫᱚ ᱢᱟᱱᱮ ᱡᱟᱦᱟᱸ ᱴᱷᱮᱱ ᱠᱚ ᱡᱟᱱᱟᱢ ᱟᱠᱟᱱᱟ, ᱚᱸᱰᱮ ᱠᱷᱚᱱ ᱴᱟᱴᱟ ᱚᱱᱟ ᱠᱚᱠᱚ ᱧᱮᱞ ᱟᱠᱟᱫᱼᱟ ᱠᱟᱹᱴᱤᱡ ᱠᱟᱹᱴᱤᱡ᱾ ᱵᱟᱴ ᱵᱮᱝᱜᱚᱞ ᱫᱤᱥᱚᱢ ᱭᱟ ᱱᱚᱛᱮ ᱟᱥᱟᱢ ᱫᱤᱥᱚᱢ, ᱚᱱᱟ ᱠᱚᱫᱚ ᱟᱹᱰᱤ ᱟᱭᱢᱟ ᱥᱟᱺᱜᱤᱧ ᱠᱚ ᱫᱤᱥᱟᱹᱭᱟ᱾ ᱢᱟᱱᱮ ᱚᱸᱰᱮ ᱫᱚ ᱚᱱᱛᱮᱱ ᱠᱚ ᱦᱚᱲ ᱫᱚ ᱪᱮᱫ ᱞᱮᱠᱟ ᱠᱚ ᱛᱟᱦᱮᱱᱟ, ᱚᱱᱛᱮᱱ ᱠᱚ ᱦᱚᱲ ᱫᱚ ᱠᱚ ᱢᱮᱱᱟ ᱡᱟᱹᱢᱲᱩ ᱠᱚᱠᱚ ᱡᱚᱢ ᱠᱚᱣᱟ, ᱴᱷᱤᱠ ᱜᱮᱭᱟ᱾ ᱛᱚ ᱵᱷᱮᱜᱟᱨ ᱵᱷᱮᱜᱟᱨ ᱦᱚᱲ, ᱤᱧ ᱡᱟᱦᱟᱸ ᱞᱮᱠᱟ ᱟᱯᱷᱨᱤᱠᱟᱧ ᱥᱮᱱ ᱞᱮᱱᱟ, ᱥᱚᱥᱨᱚᱡ ᱠᱚᱧ ᱡᱚᱢ ᱞᱮᱫ ᱠᱚᱣᱟ᱾ ᱛᱚ ᱚᱱᱠᱟ ᱜᱮ ᱰᱤᱯᱷᱟᱨᱮᱱᱴ ᱢᱟ ᱛᱟᱦᱮᱱ ᱜᱮᱭᱟ, ᱴᱷᱤᱠ ᱜᱮᱭᱟ᱾ ᱟᱨ ᱟᱥᱟᱢ ᱨᱮᱦᱚᱸ ᱚᱞᱥᱳ ᱥᱚᱥᱨᱚᱡ ᱠᱚ ᱡᱚᱢ ᱠᱚᱜᱮᱭᱟ᱾ ᱦᱳᱭ᱾ ᱟᱨ ᱩᱱᱠᱩ ᱡᱟᱦᱟᱸ ᱪᱤᱞᱤ ᱦᱚᱞᱟ ᱢᱟᱦᱫᱮᱨ ᱜᱮ ᱞᱩᱢᱟᱹᱝ ᱛᱤᱡᱩ, ᱦᱳᱭ, ᱞᱩᱢᱟᱹᱝ ᱛᱤᱡᱩ ᱮᱠᱪᱩᱭᱮᱞᱤ ᱡᱚᱢ ᱠᱚᱜᱮᱭᱟ ᱠᱚ᱾ ᱤᱧ ᱫᱚ ᱞᱩᱢᱟᱹᱝ ᱛᱤᱡᱩ ᱨᱮᱭᱟᱜ ᱡᱟᱦᱟᱸ ᱚᱱᱟ ᱪᱚᱠᱟᱜ ᱥᱚᱦᱚᱧ ᱧᱮᱞ ᱞᱮᱫ ᱠᱚᱣᱟ, ᱞᱩᱢᱟᱹᱝ ᱛᱤᱡᱩ ᱠᱟᱱᱟ ᱠᱚ, ᱤᱧ ᱵᱟᱹᱧ ᱪᱤᱱᱦᱟᱹᱣ ᱠᱚᱣᱟ, ᱠᱤᱱᱛᱩ ᱜᱤᱫᱽᱨᱟᱹ ᱵᱮᱲᱟ ᱧᱮᱞ ᱞᱮᱫ ᱠᱚᱣᱟ᱾ ᱛᱚ ᱚᱱᱠᱟ ᱵᱷᱮᱜᱟᱨ ᱵᱷᱮᱜᱟᱨ ᱠᱟᱞᱪᱟᱨ ᱛᱟᱦᱮᱱᱟ᱾ ᱛᱚ ᱚᱱᱟ ᱠᱷᱟᱹᱛᱤᱨ ᱤᱧᱟᱹᱜ ᱢᱤᱫᱴᱟᱝ ᱤᱪᱪᱷᱟᱹ ᱦᱩᱭᱮᱱᱟ ᱡᱮ ᱡᱟᱹᱥᱛᱤ ᱥᱟᱺᱜᱤᱧ, ᱟᱵᱚ ᱢᱟᱱᱮ ᱦᱚᱲ ᱫᱚ ᱡᱟᱹᱥᱛᱤ ᱥᱟᱺᱜᱤᱧ ᱫᱚ ᱵᱟᱹᱱᱩᱜ ᱠᱚᱣᱟ, ᱞᱟᱜᱽᱵᱷᱟᱜᱽ 300, 400, 500, 600, 1000 ᱠᱤᱞᱳᱢᱤᱴᱟᱨ ᱵᱷᱤᱛᱤᱨ ᱨᱮ ᱢᱮᱱᱟᱜ ᱠᱚᱣᱟ᱾ ᱵᱟᱴ ᱟᱵᱚᱣᱟᱜ ᱛᱷᱤᱝᱠᱤᱝ ᱩᱱ ᱡᱚᱠᱷᱚᱱ ᱚᱱᱠᱟ ᱛᱟᱦᱮᱸ ᱞᱮᱱᱟ, ᱪᱮᱫᱟᱜ ᱥᱮ ᱱᱤᱛᱚᱝ ᱫᱚ ᱟᱹᱰᱤᱜᱟᱱ ᱡᱤᱱᱤᱥ ᱚᱱᱞᱟᱭᱤᱱ ᱦᱩᱭᱮᱱᱟ ᱛᱚ ᱦᱮᱡ ᱫᱟᱲᱮᱭᱟᱜ ᱠᱟᱱᱟ ᱠᱚ᱾ ᱵᱟᱴ ᱩᱱ ᱡᱚᱠᱷᱚᱱ ᱫᱚ ᱤᱧ ᱜᱚᱜᱚ ᱛᱟᱠᱚ ᱢᱟ ᱱᱚᱸᱰᱮᱧ ᱦᱮᱡ ᱟᱠᱟᱱᱟ ᱥᱮ, ᱱᱚᱸᱰᱮ ᱠᱚ ᱪᱤᱱᱛᱟᱹ ᱚᱠᱟ ᱫᱤᱥᱚᱢ ᱱᱩᱭ ᱫᱚ ᱥᱮᱱ ᱮᱱᱟ, ᱚᱱᱮ ᱚᱱᱠᱟ᱾ ᱛᱚ ᱟᱯᱮ ᱠᱚᱦᱚᱸ ᱵᱟᱯᱮ ᱧᱮᱞ ᱞᱮᱜᱼᱟ, ᱛᱚ ᱮᱴᱞᱤᱥᱴ ᱤᱧ ᱧᱮᱞ ᱤᱫᱤᱭᱮᱜ ᱟᱹᱧ ᱟᱨ ᱤᱧ ᱛᱷᱨᱩ ᱛᱮ ᱱᱚᱸᱰᱮᱱ ᱠᱚ ᱦᱚᱲ ᱠᱤᱪᱷᱩ ᱜᱟᱱ ᱥᱮᱱ ᱠᱟᱛᱮ ᱟᱞᱮᱭᱟᱜ ᱫᱤᱥᱚᱢ ᱦᱚᱸᱠᱚ ᱫᱟᱬᱟ ᱟᱹᱜᱩᱭᱟ, ᱦᱚᱸ ᱴᱷᱤᱠ ᱜᱮᱭᱟ, ᱚᱸᱰᱮᱱᱤᱡ ᱵᱟᱹᱵᱩ ᱦᱮᱡ ᱞᱮᱱᱟ᱾ ᱟᱨ ᱛᱚ ᱚᱱᱠᱟ ᱢᱤᱫᱴᱟᱝ ᱨᱤᱞᱮᱥᱚᱱ ᱵᱮᱱᱟᱜᱼᱟ, ᱥᱟᱹᱜᱟᱹᱭ᱾ ᱛᱚ ᱚᱱᱟ ᱠᱷᱟᱹᱛᱤᱨ ᱤᱧ ᱦᱮᱡ ᱞᱮᱱᱟ᱾ ᱟᱨ ᱱᱚᱣᱟ ᱵᱷᱤᱰᱤᱭᱳ ᱱᱚᱰᱮ ᱜᱮ ᱱᱟᱦᱟᱜ ᱤᱧ ᱢᱩᱪᱟᱹᱫᱮᱜᱼᱟ, ᱤᱧ ᱨᱮᱥᱴ ᱤᱧ ᱤᱫᱤ ᱧᱚᱜᱟ᱾ ᱟᱨ ᱤᱧ ᱜᱟᱯᱟ ᱦᱟᱸᱜ ᱵᱷᱤᱰᱤᱭᱳ ᱨᱮ ᱱᱟᱦᱟᱜ ᱤᱧ ᱫᱮᱠᱷᱟᱣ ᱟᱯᱮᱭᱟ ᱱᱚᱰᱮᱱᱟᱜ ᱟᱹᱛᱩ ᱠᱚ ᱟᱨ ᱱᱚᱰᱮ ᱪᱮᱫ ᱞᱮᱠᱟ ᱪᱟᱥᱵᱟᱥ ᱠᱚ ᱱᱟᱦᱟᱜ, ᱥᱠᱩᱞ ᱠᱚ ᱡᱚᱛᱚᱣᱟᱜ, ᱟᱨ ᱵᱷᱮᱜᱟᱨ ᱚᱲᱟᱜ ᱠᱚ ᱱᱟᱦᱟᱜ ᱵᱚᱱ ᱫᱟᱬᱟ ᱟᱹᱜᱩᱭᱟ᱾ ᱛᱚ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱡᱟᱦᱟᱸ ᱠᱚᱥᱪᱮᱱ ᱤᱧ ᱫᱚᱦᱚ ᱞᱮᱫᱼᱟ ᱡᱮ ᱟᱯᱮ ᱢᱟᱲᱟᱝ ᱯᱮ ᱵᱟᱲᱟᱭ ᱞᱮᱫᱼᱟ ᱚᱨᱩᱱᱟᱪᱚᱞ ᱯᱨᱚᱫᱮᱥ ᱨᱮ ᱥᱟᱱᱛᱟᱲ ᱢᱮᱱᱟᱜ ᱠᱚᱣᱟ ᱪᱮ ᱵᱟᱝᱟ, ᱚᱱᱟ ᱠᱚᱢᱮᱱᱴ ᱛᱮ ᱵᱟᱲᱟᱭ ᱦᱚᱪᱚᱭᱤᱧ ᱯᱮ᱾